ᱢᱟ᱾ ᱪᱮᱞᱮ ᱥᱩᱢᱤ, ᱱᱚᱸᱰᱮ ᱜᱮᱢ ᱩᱠᱩ ᱟᱠᱟᱱᱟ ᱵᱟ? ᱦᱳᱭ᱾ ᱦᱮᱸ? ᱦᱳᱭ᱾ ᱱᱚᱸᱰᱮᱢ ᱩᱠᱩ ᱟᱠᱟᱱᱟ ᱵᱟ? ᱤᱴᱟᱹ ᱤᱴᱟᱹ ᱛᱮᱞᱟᱝ ᱠᱩᱴᱟᱹᱢ ᱢᱮᱭᱟ, ᱵᱟᱲᱟᱭᱟᱢ ᱥᱮ? ᱪᱮᱫᱟᱜ? ᱪᱮᱫᱟᱜ ᱮ ᱞᱟᱹᱭᱮᱜᱼᱟ? ᱪᱮᱫ ᱠᱷᱟᱹᱛᱤᱨᱮᱢ ᱫᱟᱹᱲ ᱦᱚᱪᱚᱧ ᱠᱟᱱᱟ ᱚᱱᱠᱟ ᱫᱚ, ᱢᱟᱥᱮ ᱞᱟᱹᱭ ᱢᱮ? ᱪᱮᱫ ᱠᱷᱟᱹᱛᱤᱨ? ᱟᱢ ᱪᱮᱫ ᱠᱷᱟᱹᱛᱤᱨᱮᱢ ᱠᱩᱫᱟᱹᱣ ᱠᱟᱫᱤᱧᱟ, ᱢᱟᱥᱮ ᱞᱟᱹᱭ ᱢᱮ? ᱚᱱᱠᱟ ᱫᱚ ᱟᱞᱮ ᱚᱲᱟᱜ ᱥᱮᱱ ᱛᱮᱢ ᱯᱟᱨᱚᱢᱮᱱᱟ, ᱦᱮᱸ? ᱫᱟᱠᱟᱧ ᱡᱚᱢᱮᱫ ᱛᱟᱦᱮᱸᱫ᱾ ᱫᱟᱠᱟ ᱵᱟᱹᱴᱤ ᱠᱚ ᱵᱟᱹᱜᱤ ᱦᱚᱴᱚ ᱠᱟᱛᱮ ᱟᱛᱨᱟ ᱡᱚᱢ ᱠᱟᱛᱮᱧ ᱠᱩᱫᱟᱹᱣ ᱠᱟᱜ ᱢᱮᱭᱟ ᱯᱟᱨᱟ᱾ ᱪᱮᱫ ᱠᱷᱟᱹᱛᱤᱨᱮᱢ ᱠᱩᱫᱟᱹᱣ ᱠᱟᱫᱤᱧᱟ? ᱵᱟᱹᱧ ᱠᱩᱫᱟᱹᱣ ᱢᱮᱭᱟ᱾ ᱪᱮᱫᱟᱜ? ᱤᱧ ᱦᱚᱸ ᱪᱮᱫ ᱦᱚᱸ ᱵᱟᱢ ᱞᱟᱹᱭ ᱦᱚᱴᱚ ᱠᱟᱣᱫᱤᱧᱟ᱾ ᱚᱠᱟ ᱥᱮᱱ ᱛᱟᱨᱮᱢ ᱧᱤᱨᱩᱜ ᱠᱟᱱᱟ? ᱛᱤᱱᱟᱹᱜ ᱫᱤᱱ ᱞᱟᱝ ᱫᱩᱞᱟᱹᱲ ᱵᱟᱲᱟ ᱠᱮᱜᱼᱟ, ᱱᱤᱛ ᱢᱟ ᱠᱚᱭᱚᱜ ᱜᱮ ᱵᱟᱢ ᱠᱚᱭᱚᱜ᱾ ᱤᱧ ᱫᱚ ᱵᱟᱹᱧ ᱧᱤᱨᱩᱜ ᱠᱟᱱ ᱫᱚ᱾ ᱟᱫᱚ ᱚᱠᱟ ᱥᱮᱱᱮᱢ ᱥᱮᱱᱚᱜ? ᱤᱧ ᱵᱟ? ᱦᱳᱭ᱾ ᱚᱱᱛᱮ ᱵᱟᱦᱨᱮ ᱥᱮᱱ᱾ ᱵᱟᱦᱨᱮ ᱥᱮᱱ? ᱦᱳᱭ᱾ ᱪᱮᱫ ᱵᱷᱤᱛᱤᱨ ᱨᱮᱫᱚ ᱩᱫᱽᱜᱟᱹᱨᱮᱢ ᱵᱩᱡᱷᱟᱹᱣ ᱠᱮᱜᱼᱟ? ᱦᱳᱭ, ᱩᱫᱽᱜᱟᱹᱨᱤᱧ ᱵᱩᱡᱷᱟᱹᱣᱮᱜᱼᱟ᱾ ᱩᱨᱜᱩᱢ ᱩᱨᱜᱩᱢ ᱵᱩᱡᱷᱟᱹᱣ ᱠᱮᱜᱼᱟ ᱵᱟ? ᱦᱳᱭ᱾ ᱠᱷᱩᱵ ᱞᱚᱞᱚ ᱜᱮᱢ ᱵᱩᱡᱷᱟᱹᱣ ᱠᱮᱜᱼᱟ ᱵᱟ? ᱥᱤᱛᱩᱝ ᱫᱤᱱ ᱞᱮᱠᱟᱢ ᱵᱩᱡᱷᱟᱹᱣ ᱠᱮᱜᱼᱟ, ᱚᱱᱟ ᱠᱷᱟᱹᱛᱤᱨ ᱵᱟᱦᱨᱮ ᱥᱮᱱᱮᱢ ᱥᱮᱱ ᱜᱚᱫᱚᱜ ᱠᱟᱱᱟ᱾ ᱚᱱᱛᱮ ᱨᱮᱫᱚ ᱨᱮᱭᱟᱲ ᱦᱟᱣᱟ ᱵᱟᱡᱟᱜᱼᱟ ᱥᱮ ᱪᱮᱫ? ᱦᱮᱸ? ᱦᱳᱭ ᱯᱟᱞᱮ᱾ ᱦᱳᱭ ᱯᱟᱞᱮ᱾ ᱫᱮᱠᱷᱚ ᱡᱮ ᱜᱚᱜ ᱠᱟᱛᱮ ᱩᱴᱷᱟᱹᱜ ᱠᱟᱱᱟ᱾ ᱟᱢ ᱥᱟᱹᱨᱤ ᱥᱟᱹᱨᱤ ᱞᱟᱹᱭ ᱢᱮ, ᱚᱠᱟ ᱥᱮᱱᱮᱢ ᱥᱮᱱᱚᱜ? ᱚᱠᱟ ᱥᱮᱱᱤᱧ ᱥᱮᱱᱚᱜ ᱠᱟᱱᱟ? ᱥᱟᱹᱨᱤ ᱠᱟᱛᱷᱟ ᱞᱟᱹᱭ ᱢᱮ᱾ ᱦᱮᱸ, ᱥᱟᱹᱨᱤ ᱠᱟᱛᱷᱟ ᱞᱟᱹᱭ ᱢᱮ᱾ ᱪᱟᱞᱟᱣ ᱦᱚᱪᱚᱧᱟᱢ ᱛᱚ? ᱦᱚᱸ᱾ ᱤᱧ ᱥᱮ? ᱦᱮᱸ᱾ ᱪᱮᱱᱱᱟᱭ ᱠᱟᱹᱢᱤᱧ ᱥᱮᱱᱚᱜ ᱠᱟᱱᱟ᱾ ᱪᱮᱫ ᱮᱢ ᱞᱟᱹᱭ ᱠᱮᱜᱼᱟ ᱥᱮ? ᱪᱮᱫ ᱮᱢ ᱞᱟᱹᱭ ᱠᱮᱜᱼᱟ? ᱪᱮᱱᱱᱟᱭ᱾ ᱪᱮᱱᱱᱟᱭ ᱠᱟᱹᱢᱤ᱾ ᱚᱸᱰᱮ ᱫᱟᱞ ᱚᱵᱚᱨ ᱜᱚᱫ ᱠᱟᱢᱟ ᱞᱟᱝ, ᱵᱟᱲᱟᱭᱟᱢ? ᱟᱢᱮᱢ ᱵᱟᱲᱟᱭᱟ? ᱟᱱᱰᱨᱮ ᱵᱟᱱᱰᱨᱮ, ᱜᱟᱱᱰᱨᱮ ᱜᱩᱱᱰᱨᱮ, ᱚᱱᱟ ᱨᱚᱲᱮᱢ ᱵᱟᱲᱟᱭᱟ? ᱪᱮᱫᱚᱜ ᱟᱹᱧ᱾ ᱪᱮᱫᱚᱜ ᱟᱹᱧ᱾ ᱛᱟᱹᱨᱤ ᱟᱢᱟ ᱠᱚ ᱞᱟᱹᱭᱟ ᱚᱸᱰᱮ᱾ ᱪᱮᱫ ᱠᱚ ᱚᱱᱟ ᱠᱚᱢ ᱵᱟᱲᱟᱭᱟ? ᱦᱮᱸ? ᱵᱟᱝ᱾ ᱜᱟᱸᱰᱨᱮ ᱜᱩᱸᱰᱩᱨ ᱠᱚ ᱨᱚᱲᱟ, ᱩᱱᱠᱩ ᱛᱟᱢᱤᱞ ᱦᱚᱲ᱾ ᱪᱮᱱᱱᱟᱭ ᱫᱟᱹᱲ ᱥᱟᱱᱟᱭ ᱠᱟᱱᱟ᱾ ᱤᱧᱤᱧ ᱪᱟᱞᱟᱜᱼᱟ, ᱤᱧ᱾ ᱪᱟᱞᱟᱜ ᱟᱢ? ᱦᱮᱸ᱾ ᱪᱟᱞᱟᱜ ᱟᱢ? ᱪᱟᱞᱟᱣ ᱞᱮᱱᱟᱹᱧ ᱟᱹᱰᱤ ᱢᱟᱲᱟᱝ ᱨᱮ᱾ ᱪᱟᱞᱟᱣ ᱞᱮᱱᱟ? ᱟᱫᱚ? ᱚᱦᱚ᱾ ᱛᱚᱵᱮ ᱟᱢᱮᱢ ᱪᱮᱫ ᱟᱹᱜᱩ ᱠᱟᱜᱼᱟ? ᱚᱠᱟᱨᱮᱢ ᱪᱮᱫᱟ? ᱩᱱᱟᱹᱜ ᱫᱤᱱᱤᱧ ᱛᱟᱦᱮᱸᱭᱮᱱᱟ 6 ᱪᱟᱸᱫᱚ, ᱱᱟᱥᱮᱱᱟᱜ ᱦᱚᱸ ᱵᱟᱹᱧ ᱪᱮᱫ ᱞᱮᱜᱼᱟ᱾ ᱟᱹᱲᱤᱥ ᱛᱤᱧ ᱨᱩᱣᱟᱹᱲ ᱦᱮᱡ ᱮᱱᱟ᱾ ᱟᱢ ᱫᱚ ᱵᱟᱢ ᱫᱟᱲᱮᱭᱟᱜᱼᱟ? ᱟᱡ ᱮ ᱩᱴᱷᱟᱹᱜ ᱠᱟᱱᱟ᱾ ᱟᱢ ᱫᱚ ᱪᱮᱫᱟᱜ ᱮᱢ ᱥᱮᱱᱚᱜ ᱠᱟᱱᱟ ᱢᱟᱥᱮ ᱵᱟᱦᱨᱮ ᱠᱚᱫᱚ? ᱟᱞᱚᱢ ᱥᱮᱱᱚᱜᱼᱟ, ᱟᱞᱟᱝ ᱢᱟᱞᱟᱝ ᱵᱟᱯᱞᱟᱜ ᱫᱚ ᱦᱟᱸᱜ ᱱᱤᱭᱟᱹ ᱥᱩᱨ ᱫᱤᱱ ᱨᱮ᱾ ᱵᱟᱯᱞᱟᱜ ᱟᱞᱟᱝ? ᱦᱳᱭ᱾ ᱵᱟᱝᱟ, ᱵᱟᱝᱟ, ᱵᱟᱝ ᱦᱩᱭ ᱫᱟᱲᱮᱭᱟᱜᱼᱟ᱾ ᱵᱟᱝ ᱦᱩᱭᱩᱜᱼᱟ? ᱵᱟᱝ, ᱤᱧ ᱫᱚ ᱪᱮᱱᱱᱟᱭ ᱠᱟᱹᱢᱤᱧ ᱥᱮᱱᱚᱜ ᱜᱮᱭᱟ᱾ ᱟᱹᱰᱤ ᱜᱟᱱ ᱠᱩᱲᱤ ᱠᱚ ᱪᱟᱞᱟᱜ ᱠᱟᱱᱟ᱾ ᱥᱮᱱᱚᱜ ᱠᱟᱱᱟ ᱠᱚ ᱟᱹᱰᱤ ᱜᱟᱱ ᱵᱟ? ᱟᱯᱮ ᱟᱫᱚ ᱪᱟᱞᱟᱣ ᱠᱟᱛᱮ ᱚᱸᱰᱮ ᱫᱚᱨᱢᱟ ᱯᱮ ᱧᱟᱢᱟ ᱵᱟ? ᱦᱳᱭ᱾ ᱤᱱᱟᱹ ᱛᱟᱭᱚᱢ ᱦᱮᱡ ᱠᱟᱛᱮ ᱞᱟᱝ ᱵᱟᱯᱞᱟᱜᱼᱟ ᱥᱮ? ᱦᱮᱡ ᱠᱟᱛᱮ ᱞᱟᱝ ᱵᱟᱯᱞᱟᱜᱼᱟ᱾ ᱟᱫᱚ ᱪᱮᱫ ᱤᱧ ᱢᱮᱛᱟᱢᱟ, ᱫᱟᱞ ᱦᱚᱸ ᱥᱟᱱᱟᱧ ᱠᱟᱱᱟ ᱱᱚᱣᱟ ᱛᱮ᱾ ᱟᱫᱚᱢ ᱥᱮᱱᱚᱜ ᱜᱮᱭᱟ ᱡᱚᱠᱷᱚᱱᱮᱢ ᱞᱟᱹᱭᱮᱜᱼᱟ, ᱵᱟᱹᱧ ᱢᱮᱛᱟᱢᱟ ᱪᱮᱫ ᱦᱚᱸ, ᱛᱟᱺᱜᱤ ᱠᱟᱹᱢᱟᱹᱧ᱾ ᱛᱟᱺᱜᱤᱧ ᱢᱮ᱾ ᱛᱟᱺᱜᱤ ᱠᱟᱹᱢᱟᱹᱧ᱾ ᱱᱚᱣᱟ ᱠᱷᱟᱹᱛᱤᱨ ᱜᱮ ᱟᱫᱚᱢ ᱫᱟᱹᱲ ᱵᱟᱲᱟ ᱦᱚᱪᱚᱧ ᱠᱟᱱᱟ ᱵᱟ? ᱥᱮᱱᱚᱜ ᱢᱮ ᱛᱚᱵᱮ, ᱟᱫᱚ ᱪᱮᱫ ᱦᱚᱸ ᱵᱟᱹᱧ ᱢᱮᱛᱟᱢᱟ᱾ ᱵᱟᱢ ᱞᱟᱹᱭᱟ᱾ ᱦᱤᱞᱤ, ᱡᱚᱦᱟᱨ᱾ ᱡᱚᱦᱟᱨ ᱜᱮ, ᱡᱚᱦᱟᱨ᱾ ᱪᱮᱫ ᱭᱟ, ᱛᱮᱦᱮᱧ ᱢᱟᱢ ᱡᱚᱦᱟᱨᱟᱹᱧ ᱠᱟᱱᱟ ᱟᱹᱰᱤ ᱡᱳᱨ? ᱦᱮᱸ? ᱟᱹᱰᱤ ᱡᱳᱨᱮᱢ ᱡᱚᱦᱟᱨᱟᱹᱧ ᱠᱟᱱᱟ᱾ ᱟᱨ ᱠᱟᱹᱴᱤᱡ ᱤᱧ ᱡᱚᱦᱟᱨ ᱧᱚᱜᱟᱜ ᱢᱮ᱾ ᱪᱮᱫ ᱮᱢ ᱩᱭᱩᱝᱮᱜᱼᱟ ᱚᱱᱠᱟ ᱫᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱭᱟ, ᱟᱹᱣ ᱜᱮᱫ ᱠᱚ ᱵᱷᱮᱡᱟ ᱠᱟᱫᱤᱧᱟ᱾ ᱦᱮᱸ᱾ ᱟᱫᱚ ᱚᱠᱟ ᱞᱮᱠᱟ ᱠᱚ ᱜᱮᱫᱟ ᱤᱧ ᱢᱟ ᱵᱟᱹᱧ ᱵᱟᱲᱟᱭᱟ᱾ ᱱᱚᱣᱟ ᱚᱠᱟ ᱞᱮᱠᱟ ᱠᱚ ᱜᱮᱫᱟ ᱵᱟᱢ ᱵᱟᱲᱟᱭᱟ? ᱦᱳᱭ, ᱦᱮᱸ? ᱚᱠᱟ ᱞᱮᱠᱟ ᱛᱮᱠᱚ ᱜᱮᱫᱟ? ᱦᱮᱸ, ᱟᱯᱮ ᱥᱮᱫ ᱢᱟ ᱵᱟᱹᱱᱩᱜ ᱫᱚ᱾ ᱵᱟᱹᱱᱩᱜ ᱛᱮᱜᱮ ᱛᱚ᱾ ᱪᱮᱫ ᱤᱧ ᱢᱮᱛᱟᱢᱟ, ᱩᱱᱟᱹᱜ ᱠᱚᱥᱴᱚ ᱵᱟᱝᱟ, ᱵᱩᱡᱷᱟᱹᱣ? ᱦᱮᱸ᱾ ᱵᱩᱞᱩᱝ ᱢᱟᱹᱨᱤᱪ ᱮᱢ ᱥᱤᱯᱤ ᱠᱮᱜᱼᱟ, ᱦᱮᱸ? ᱦᱮᱸ᱾ ᱱᱚᱛᱮ ᱧᱚᱜ ᱢᱮ, ᱱᱚᱛᱮ ᱧᱚᱜ ᱢᱮ᱾ ᱤᱧ ᱞᱟᱹᱭᱟᱢ ᱠᱟᱱᱟ, ᱵᱩᱞᱩᱝ ᱢᱟᱹᱨᱤᱪ ᱮᱢ ᱥᱤᱯᱤ ᱠᱮᱫ ᱯᱚᱨᱮ, ᱦᱮᱸ? ᱱᱚᱜᱼᱚᱭ ᱵᱩᱞᱩᱝ ᱢᱟᱹᱨᱤᱪ ᱱᱚᱣᱟ ᱨᱮ, ᱱᱚᱜᱼᱚᱭ ᱡᱚᱰᱟᱣ ᱠᱮᱫ᱾ ᱩᱞ ᱞᱮᱠᱟ᱾ ᱚ, ᱚᱱᱠᱟ ᱠᱚ ᱡᱚᱢᱟ? ᱛᱚ? ᱤᱧ ᱛᱷᱩᱢ ᱞᱮᱫᱟ, ᱚᱱᱟ ᱵᱤᱱᱴᱷᱤ ᱠᱚᱧ ᱟᱹᱜᱩ ᱠᱟᱜᱼᱟ, ᱦᱟᱴᱟᱜ ᱠᱚᱧ ᱟᱹᱜᱩ ᱟᱠᱟᱜᱼᱟ, ᱚᱱᱟ ᱜᱮᱫ ᱵᱟᱠᱷᱨᱟ᱾ ᱫᱟᱫᱟ ᱦᱟᱸᱜ ᱦᱮᱡ ᱞᱮᱱᱠᱷᱟᱱ ᱫᱚᱠᱟᱱ ᱥᱮᱫ ᱠᱷᱚᱱ, ᱵᱩᱡᱷᱟᱹᱣ, ᱩᱱᱤ ᱦᱟᱸᱜ ᱩᱛᱩ ᱱᱚᱣᱟ ᱜᱮ ᱮᱢᱟᱭ ᱢᱮ ᱦᱟᱸᱜ, ᱵᱩᱞᱩᱝ ᱢᱟᱹᱨᱤᱪ ᱨᱤᱫ ᱟᱭ ᱛᱮ ᱱᱚᱣᱟ ᱥᱩᱨᱟᱭ ᱢᱮ᱾ ᱜᱟᱱ ᱮᱱᱟ ᱵᱟ? ᱱᱚᱜᱼᱚᱭ ᱡᱟᱞ ᱟᱨ ᱡᱚᱢ, ᱩᱱᱤ ᱜᱮᱫ ᱠᱟᱛᱮ ᱫᱚ ᱵᱟᱠᱚ ᱩᱛᱩᱭᱟ᱾ ᱚᱠᱟᱨᱮᱱ ᱫᱩᱸᱫᱤ ᱦᱤᱞᱤᱭᱟ, ᱱᱩᱭ ᱫᱚ ᱵᱟᱭ ᱵᱟᱲᱟᱭᱟ ᱟᱹᱣ ᱩᱛᱩ᱾ ᱪᱮᱫ ᱮᱢ ᱯᱟᱥᱟ ᱥᱩᱨ ᱠᱟᱱᱟ? ᱵᱟᱝᱟ ᱦᱤᱞᱤ, ᱪᱮᱫ ᱦᱚᱸ ᱵᱟᱝᱟ᱾ ᱪᱮᱫ ᱦᱚᱸ ᱵᱟᱝᱟ ᱵᱟᱝ᱾ ᱚᱠᱟ ᱥᱮᱱ ᱮᱢ ᱦᱮᱡ ᱞᱮᱱᱟ? ᱟᱫᱚ ᱟᱹᱰᱤ ᱢᱟᱨᱟᱝ ᱞᱟᱹᱠᱛᱤ ᱨᱤᱧ ᱦᱮᱡ ᱮᱱᱟ᱾ ᱛᱮᱦᱮᱧ ᱫᱚ ᱤᱧᱟᱹᱜ ᱟᱹᱰᱤ ᱨᱟᱹᱥᱠᱟᱹ ᱫᱤᱱ ᱠᱟᱱᱟ᱾ ᱨᱟᱹᱥᱠᱟᱹ ᱫᱤᱱ? ᱟᱹᱰᱤ ᱢᱟᱨᱟᱝ ᱨᱟᱹᱥᱠᱟᱹ ᱫᱤᱱ᱾ ᱪᱤᱠᱟᱹᱛᱮ? ᱪᱤᱠᱟᱹᱛᱮ? ᱦᱳᱭ? ᱥᱩᱢᱤ᱾ ᱚ, ᱥᱩᱢᱤ ᱦᱤᱡᱩᱜ ᱠᱟᱱ ᱫᱚ ᱵᱟᱝ? ᱦᱤᱡᱩᱜ ᱠᱟᱱᱟ, ᱟᱹᱰᱤ ᱨᱟᱹᱥᱠᱟᱹ ᱛᱮᱦᱮᱧ ᱫᱚ᱾ ᱦᱟᱱᱮᱧ ᱞᱟᱹᱭᱟᱫᱮ ᱛᱟᱦᱮᱸᱜᱼᱟ, ᱪᱮᱱᱱᱟᱭ ᱠᱟᱹᱢᱤ ᱪᱟᱞᱟᱜ ᱠᱟᱱ ᱛᱟᱦᱮᱸᱫ᱾ ᱞᱟᱹᱭᱟᱫᱮ ᱛᱟᱦᱮᱸᱧ, ᱡᱟᱦᱟᱸ ᱛᱤᱥᱮᱢ ᱨᱩᱣᱟᱹᱲᱟ, ᱮᱱ ᱦᱤᱞᱳᱜ ᱜᱮᱞᱟᱝ ᱵᱟᱯᱞᱟ ᱩᱛᱟᱹᱨᱚᱜᱼᱟ᱾ ᱚ ᱦᱚ, ᱵᱟᱯᱞᱟᱜ ᱠᱚᱵᱮᱱ ᱴᱷᱟᱶᱠᱟᱹ ᱞᱮᱜᱼᱟ? ᱯᱩᱨᱟᱹ᱾ ᱟᱪᱪᱷᱟ᱾ ᱟᱫᱚ ᱛᱮᱦᱮᱧ ᱮ ᱦᱤᱡᱩᱜ ᱠᱟᱱᱟ, ᱚᱱᱟ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣᱟ᱾ ᱟᱨ ᱠᱟᱛᱷᱟᱧ ᱟᱸᱡᱚᱢ ᱠᱟᱜᱼᱟ, ᱚᱲᱟᱜ ᱢᱟ ᱵᱟᱭ ᱥᱮᱱᱚᱜ ᱠᱟᱱᱟ, ᱱᱚᱰᱮ ᱰᱟᱭᱨᱮᱠᱴ ᱮ ᱦᱤᱡᱩᱜ ᱠᱟᱱᱟ ᱡᱚᱛᱚ᱾ ᱠᱟᱛᱷᱟᱧ ᱟᱸᱡᱚᱢ ᱠᱟᱜᱼᱟ᱾ ᱦᱳᱭ᱾ ᱮ ᱫᱟᱹᱭ, ᱫᱟᱹᱭ, ᱛᱤᱧᱟ, ᱛᱤᱧᱟ, ᱚᱠᱟ ᱥᱮᱱ ᱩᱢᱩᱞ ᱱᱚᱰᱮ ᱛᱮᱧᱟᱝ ᱫᱚ ᱜᱤᱛᱤᱡ ᱠᱟᱱᱟ ᱵᱟ? ᱮ ᱛᱮᱧᱟᱝ, ᱛᱮᱧᱟᱝ᱾ ᱮ ᱥᱩᱢᱤ, ᱟᱫᱚᱢ ᱥᱮᱴᱮᱨ ᱩᱛᱟᱹᱨ ᱮᱱᱟ ᱵᱟ? ᱦᱳᱭ᱾ ᱦᱮᱸ? ᱦᱳᱭ᱾ ᱟᱹᱰᱤ ᱱᱟᱯᱟᱭ ᱮᱱᱟ᱾ ᱥᱮᱴᱮᱨ ᱩᱛᱟᱹᱨ ᱮᱱᱟᱢ ᱟᱢ ᱛᱟᱺᱜᱤ ᱛᱟᱺᱜᱤ ᱛᱮᱜᱮ᱾ ᱦᱮᱸ, ᱥᱩᱢᱤ, ᱥᱮᱴᱮᱨ ᱮᱱᱟᱢ ᱵᱟ? ᱦᱳᱭ᱾ ᱮᱢᱟ, ᱮᱢᱟ, ᱱᱟᱣᱟ ᱯᱮᱲᱟ ᱢᱟᱭ ᱥᱮᱴᱮᱨᱟᱜ ᱛᱤᱧ ᱫᱚ ᱱᱟ᱾ ᱮᱛᱮᱱᱟ, ᱮᱛᱮᱱᱟ᱾ ᱦᱳᱭ᱾ ᱦᱤᱞᱤ᱾ ᱦᱮᱸ᱾ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ? ᱦᱮᱸ? ᱪᱮᱫ ᱠᱟᱛᱷᱟ? ᱮᱱᱟᱝ ᱞᱟᱝ ᱨᱚᱯᱚᱲᱮᱱᱟ᱾ ᱦᱮᱸ᱾ ᱱᱩᱭ ᱦᱚᱲ ᱢᱟ ᱵᱟᱭ ᱛᱟᱦᱮᱸ ᱠᱟᱱᱟ᱾ ᱵᱟᱝᱟ᱾ ᱟᱪᱪᱷᱟ, ᱥᱩᱢᱤ ᱦᱮᱡ ᱮᱱᱟᱭ᱾ ᱦᱳᱭ᱾ ᱥᱩᱢᱤ ᱦᱚᱸ ᱮᱠᱞᱟ ᱜᱤᱧ ᱧᱮᱞ ᱠᱮᱫᱮᱭᱟ᱾ ᱮᱠᱞᱟ ᱜᱮ? ᱛᱚ, ᱱᱩᱭ ᱫᱚ ᱚᱠᱟ ᱠᱷᱚᱱᱮ ᱦᱮᱡ ᱮᱱᱟᱭ ᱵᱷᱟᱞᱟ? ᱵᱟᱢ ᱵᱩᱡᱷᱟᱹᱣ ᱫᱟᱲᱮᱭᱟᱜ ᱠᱟᱱᱟ ᱫᱚ᱾ ᱦᱮᱸ? ᱱᱩᱭ ᱫᱚ ᱥᱩᱢᱤ ᱜᱤᱫᱽᱨᱟᱹ᱾ ᱥᱩᱢᱤ? ᱦᱳᱭ, ᱱᱚᱣᱟ ᱚᱲᱟᱜ ᱛᱮ ᱱᱟᱣᱟ ᱯᱮᱲᱟ ᱥᱮᱴᱮᱨ ᱟᱠᱟᱱ ᱛᱟᱞᱮᱭᱟ᱾ ᱢᱮᱱᱫᱚ ᱥᱩᱢᱤ? ᱦᱳᱭ᱾ ᱮ ᱥᱩᱢᱤ, ᱱᱚᱣᱟ ᱫᱚ ᱪᱮᱫ ᱥᱟᱹᱨᱤ ᱠᱟᱛᱷᱟ? ᱟᱢ ᱫᱚ ᱵᱟᱢ ᱵᱟᱲᱟᱭᱟ? ᱦᱮᱸ? ᱟᱢ ᱫᱚ ᱵᱟᱢ ᱵᱟᱲᱟᱭᱟ? ᱵᱟᱹᱧ ᱵᱟᱲᱟᱭᱟ, ᱥᱟᱹᱨᱤ ᱠᱟᱛᱷᱟ᱾ ᱦᱳᱭ᱾ ᱦᱟᱱᱮ ᱪᱮᱱᱱᱟᱭ ᱠᱟᱹᱢᱤᱢ ᱥᱮᱱ ᱞᱮᱱ, ᱟᱫᱚᱢ ᱞᱟᱹᱭ ᱦᱚᱴᱚ ᱞᱮᱜᱼᱟ, ᱦᱮᱡ ᱞᱮᱱᱠᱷᱟᱱ ᱞᱟᱝ ᱵᱟᱯᱞᱟ ᱠᱚᱜᱼᱟ᱾ ᱦᱮᱸ? ᱟᱫᱚ ᱱᱩᱭ ᱫᱚ ᱟᱨᱦᱚᱸ ᱪᱤᱞᱤᱢ ᱦᱚᱵᱚᱨ ᱛᱚᱨᱟ ᱠᱮᱫᱮ? ᱪᱤᱞᱤ? ᱜᱤᱫᱽᱨᱟᱹ? ᱦᱳᱭ, ᱢᱟᱞᱟᱭᱟ ᱠᱟᱹᱱᱟᱹᱧ᱾ ᱟᱫᱚ ᱱᱩᱭ ᱟᱡ ᱵᱟᱵᱟ ᱫᱚ? ᱩᱱᱤ ᱫᱚ ᱪᱮᱱᱱᱟᱭ ᱨᱮ᱾ ᱪᱮᱱᱱᱟᱭ ᱨᱮ? ᱦᱳᱭ᱾ ᱢᱟᱱᱮ ᱥᱩᱢᱤᱢ ᱪᱟᱞᱟᱣ ᱞᱮᱱᱟ ᱪᱮᱱᱱᱟᱭ ᱠᱟᱹᱢᱤ? ᱦᱮᱸ? ᱥᱩᱢᱤᱢ ᱪᱟᱞᱟᱣ ᱞᱮᱱᱟ ᱪᱮᱱᱱᱟᱭ ᱠᱟᱹᱢᱤ? ᱥᱩᱢᱤᱢ ᱪᱟᱞᱟᱣ ᱞᱮᱱᱟ ᱪᱮᱱᱱᱟᱭ ᱠᱟᱹᱢᱤ, ᱟᱢ ᱥᱟᱶᱛᱮᱢ ᱟᱹᱜᱩ ᱛᱚᱨᱟ ᱠᱮᱫᱮᱭᱟ ᱠᱩᱱᱟ ᱠᱩᱱᱤ᱾ ᱢᱮᱱᱫᱚ ᱠᱩᱱᱟ ᱥᱮ ᱠᱩᱱᱤ ᱱᱩᱭ ᱫᱚ? ᱚᱠᱚᱭ ᱠᱟᱱᱟᱭ? ᱠᱩᱱᱟ᱾ ᱠᱩᱱᱟ? ᱮᱦᱮ, ᱢᱟᱱᱮ ᱠᱩᱱᱟ ᱢᱤᱫ ᱫᱷᱟᱣ ᱨᱮᱢ ᱟᱹᱜᱩ ᱠᱟᱫᱮᱭᱟ᱾ ᱱᱟᱯᱟᱭ ᱱᱟᱯᱟᱭᱱᱟᱢ ᱟᱹᱜᱩ ᱠᱮᱫᱮᱭᱟ᱾ ᱢᱮᱱᱠᱷᱟᱱ ᱢᱤᱫ ᱠᱟᱛᱷᱟ ᱵᱟᱲᱟᱭ ᱥᱟᱱᱟᱧ ᱠᱟᱱᱟ, ᱥᱩᱢᱤ᱾ ᱟᱪᱪᱷᱟ, ᱟᱢ ᱫᱚᱢ ᱰᱟᱺᱜᱩᱣᱟᱹ ᱜᱮᱭᱟ ᱥᱮᱢ ᱡᱟᱶᱟᱭ ᱟᱠᱟᱱᱟ? ᱢᱟᱱᱮ ᱤᱧ ᱰᱟᱺᱜᱩᱣᱟᱹ ᱢᱟᱱᱮ ᱰᱟᱺᱜᱩᱣᱟᱹ ᱥᱮ ᱡᱟᱶᱟᱭ ᱪᱮ? ᱴᱷᱤᱠ ᱥᱟᱺᱦᱤᱡ ᱵᱟᱢ ᱞᱟᱹᱭ ᱫᱟᱲᱮᱭᱟᱜ ᱠᱟᱱᱟ, ᱦᱤᱞᱤ᱾ ᱱᱩᱭ ᱫᱚ ᱰᱟᱺᱜᱩᱣᱟᱹ ᱜᱮᱭᱟ ᱥᱮ ᱡᱟᱶᱟᱭ ᱟᱠᱟᱱᱟ? ᱟᱫᱚ ᱱᱩᱭ ᱜᱤᱫᱽᱨᱟᱹᱢ ᱧᱮᱞᱮ ᱠᱟᱱᱟ ᱡᱚᱠᱷᱚᱱ᱾ ᱚᱦᱚ, ᱱᱩᱭ ᱡᱮ ᱜᱤᱫᱽᱨᱟᱹ᱾ ᱦᱳᱭ᱾ ᱢᱮᱱ ᱫᱚ ᱦᱟᱸᱜ ᱡᱮ ᱟᱢᱟᱜ ᱞᱟᱹᱭ ᱫᱚ ᱡᱟᱶᱟᱭ᱾ ᱦᱳᱭ᱾ ᱟᱪᱪᱷᱟ, ᱱᱚᱛᱮᱱ ᱠᱚ ᱦᱚᱲ ᱚᱠᱚᱭ ᱠᱚ ᱵᱟᱲᱟᱭᱟ ᱟᱢᱮᱢ ᱡᱟᱶᱟᱭ? ᱵᱟᱝ᱾ ᱢᱟᱱᱮ ᱜᱟᱛᱮ ᱠᱚ ᱵᱟᱲᱟᱭᱟ? ᱵᱟᱝ᱾ ᱵᱟᱝ᱾ ᱟᱪᱪᱷᱟ, ᱟᱢ ᱢᱟᱨᱟᱝ ᱵᱟ, ᱟᱢ ᱦᱚᱯᱚᱱ ᱵᱟ, ᱩᱱᱠᱩ ᱠᱚ ᱵᱟᱲᱟᱭᱟ? ᱵᱟᱝ᱾ ᱚᱱᱟ ᱵᱚᱛᱚᱨ ᱛᱮ ᱯᱟᱞᱮ ᱫᱟᱹᱭ ᱛᱮᱧᱟᱝ ᱚᱲᱟᱜ ᱮᱢ ᱫᱟᱹᱲ ᱦᱮᱡ ᱟᱠᱟᱱᱟ ᱵᱟ? ᱤᱧ ᱡᱟᱦᱟᱸᱧ ᱵᱷᱟᱹᱵᱤ, ᱟᱢ ᱫᱚ ᱚᱸᱰᱮ ᱠᱷᱚᱡ ᱫᱚᱠᱚ ᱞᱟᱜᱟ ᱠᱟᱜ ᱢᱮᱭᱟ᱾ ᱟᱢ ᱪᱮᱱᱱᱟᱭ ᱠᱟᱹᱢᱤᱢ ᱪᱟᱞᱟᱣ ᱞᱮᱱᱟ, ᱛᱟᱢᱤᱞ ᱠᱚᱲᱟ ᱯᱟᱞᱮ ᱯᱚᱴᱟᱣ ᱞᱮᱫ ᱢᱮᱭᱟ᱾ ᱩᱱᱤ ᱛᱟᱢᱤᱞ ᱠᱚᱲᱟ ᱯᱟᱞᱮ ᱵᱟᱭ ᱫᱚᱦᱚ ᱠᱟᱜ ᱢᱮᱭᱟ, ᱩᱱᱤ ᱞᱟᱜᱟ ᱠᱟᱜ ᱢᱮᱭᱟ, ᱜᱤᱫᱽᱨᱟᱹ ᱥᱟᱵ ᱠᱟᱛᱮ ᱱᱚᱛᱮᱢ ᱦᱮᱡ ᱟᱠᱟᱱᱟ᱾ ᱥᱟᱹᱨᱤ ᱥᱮ ᱵᱟᱝᱟ ᱢᱟᱥᱮ ᱞᱟᱹᱭ ᱢᱮ? ᱥᱟᱹᱨᱤ ᱥᱮ? ᱛᱟᱨ ᱢᱟᱱᱮ ᱱᱚᱛᱮᱱ ᱠᱚ ᱦᱚᱲ ᱫᱚᱠᱚ ᱵᱟᱲᱟᱭᱟ ᱟᱢ ᱫᱚᱢ ᱰᱟᱺᱜᱩᱣᱟᱹ ᱜᱮᱭᱟ᱾ ᱦᱮᱸ? ᱰᱟᱺᱜᱩᱣᱟᱹ ᱜᱮᱭᱟ᱾ ᱛᱟᱢᱤᱞ ᱦᱚᱲ ᱦᱚᱸ ᱵᱟᱠᱚ ᱴᱷᱤᱠᱟᱹ ᱠᱟᱫᱤᱧᱟ᱾ ᱴᱷᱤᱠᱟᱹ, ᱡᱚᱛᱚᱱᱟᱜ ᱤᱧ ᱴᱷᱤᱠᱟᱹ ᱠᱮᱜᱼᱟ᱾ ᱪᱮᱫ ᱮᱢ ᱴᱷᱤᱠᱟᱹ ᱠᱮᱜᱼᱟ? ᱦᱮᱸ? ᱪᱮᱫ ᱮᱢ ᱴᱷᱤᱠᱟᱹ ᱠᱮᱜᱼᱟ? ᱪᱮᱫ ᱤᱧ ᱴᱷᱤᱠᱟᱹ ᱠᱮᱜᱼᱟ? ᱦᱮᱸ? ᱰᱟᱺᱜᱩᱣᱟᱹ ᱠᱩᱲᱤ ᱟᱭᱳ ᱮᱱᱟᱭ ᱪᱮᱱᱱᱟᱭ ᱵᱟᱡᱟᱨ ᱠᱟᱹᱢᱤ ᱨᱮ᱾